ᱛᱮᱦᱮᱧ ᱧᱩᱛ ᱨᱮᱭᱟᱜ ᱫᱮᱣᱟ ᱥᱮᱣᱟ ᱠᱷᱚᱡ ᱵᱚᱱ ᱨᱩᱣᱟᱹᱲᱟ᱾ ᱛᱮᱦᱮᱧ ᱱᱚᱣᱟ ᱵᱟᱰᱟᱭ ᱠᱟᱛᱮ ᱤᱥᱚᱨ ᱨᱮ ᱡᱟᱢᱟᱲᱚᱜ ᱢᱮ ᱟᱢ᱾ ᱚᱠᱚᱭ ᱫᱷᱚᱨᱚᱢ ᱠᱚ ᱠᱟᱹᱢᱤᱭᱮᱫ ᱠᱟᱱ, ᱩᱱᱠᱩ ᱫᱚ ᱡᱟᱭᱡᱩᱜᱽ ᱡᱤᱭᱚᱱ ᱛᱮᱠᱚ ᱪᱟᱞᱟᱜᱼᱟ, ᱟᱨ ᱵᱟᱹᱲᱤᱡ ᱠᱟᱹᱢᱤ ᱠᱚᱫᱚ ᱡᱟᱭᱡᱩᱜᱽ ᱥᱟᱹᱡᱟᱹᱭᱚᱜ ᱡᱟᱭᱜᱟ ᱛᱮᱠᱚ ᱪᱟᱞᱟᱜᱼᱟ᱾ ᱱᱚᱨᱚᱠ ᱨᱮᱭᱟᱜ ᱥᱮᱸᱜᱮᱞ ᱫᱚ ᱛᱤᱥ ᱜᱮ ᱵᱟᱝ ᱟᱹᱬᱤᱡᱚᱜᱼᱟ᱾ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ᱾ ᱟᱥᱚᱜ ᱠᱟᱹᱱᱟᱹᱧ ᱤᱥᱚᱨ ᱵᱟᱵᱟᱣᱟᱜ ᱫᱟᱭᱟᱛᱮ ᱟᱯᱮ ᱡᱚᱛᱚ ᱜᱮ ᱢᱚᱡᱽ ᱜᱮ ᱢᱮᱱᱟᱜ ᱯᱮᱭᱟ᱾ ᱟᱞᱮ ᱦᱚᱸ ᱟᱭᱢᱟ ᱫᱤᱱ ᱦᱟᱹᱵᱤᱡ ᱟᱞᱮᱭᱟᱜ ᱴᱤᱢ ᱥᱮᱫ ᱠᱷᱚᱡ ᱵᱷᱤᱰᱤᱭᱳ ᱵᱟᱹᱧ ᱟᱹᱜᱩ ᱫᱟᱲᱮᱭᱟᱫᱟ, ᱚᱱᱟ ᱤᱭᱟᱹᱛᱮ ᱤᱠᱟᱹᱧ ᱠᱷᱚᱡᱚᱜ ᱠᱟᱱᱟ᱾ ᱛᱤᱦᱤᱧ ᱫᱷᱟᱹᱵᱤᱡ ᱤᱥᱚᱨ ᱵᱟᱵᱟ ᱟᱭᱟᱜ ᱫᱟᱭᱟᱛᱮ, ᱟᱭᱟᱜ ᱫᱩᱞᱟᱹᱲ ᱤᱭᱟᱹᱛᱮ ᱟᱹᱰᱤ ᱢᱚᱡᱽ ᱜᱮᱭ ᱫᱚᱦᱚ ᱟᱠᱟᱫ ᱞᱮᱭᱟ᱾ ᱟᱨ ᱱᱚᱜᱼᱚᱭ ᱢᱤᱫᱴᱮᱱ ᱟᱹᱛ ᱟᱨ ᱚᱠᱛᱮ ᱛᱤᱦᱤᱧ ᱟᱨᱦᱚᱸ ᱱᱚᱣᱟ ᱵᱷᱤᱰᱤᱭᱳ ᱦᱚᱛᱮ ᱛᱮ ᱟᱯᱮ ᱠᱚ ᱥᱟᱢᱟᱝ ᱨᱮ ᱥᱚᱫᱚᱨᱚᱜ ᱞᱟᱹᱜᱤᱫ ᱢᱤᱫᱴᱮᱱ ᱟᱹᱛ ᱟᱨ ᱚᱠᱛᱮᱭ ᱮᱢ ᱠᱟᱣᱫᱤᱧᱟ᱾ ᱚᱱᱟ ᱤᱭᱟᱹᱛᱮ ᱤᱧᱟᱹᱜ ᱢᱚᱱ ᱚᱱᱛᱚᱨ ᱠᱷᱚᱡ, ᱟᱞᱮᱭᱟᱜ ᱴᱤᱢ ᱥᱮᱫ ᱠᱷᱚᱡ ᱤᱥᱚᱨᱤᱧ ᱥᱟᱨᱦᱟᱣ ᱫᱮ ᱠᱟᱱᱟ᱾ ᱥᱟᱹᱨᱤᱜᱮ ᱟᱭᱢᱟ ᱨᱚᱠᱚᱢᱟᱜ ᱠᱟᱹᱢᱤ ᱠᱚᱨᱮᱧ ᱯᱷᱟᱸᱥᱟᱣ ᱟᱠᱟᱱ ᱛᱟᱦᱮᱸᱧᱟ, ᱚᱱᱟ ᱤᱭᱟᱹᱛᱮ ᱵᱷᱤᱰᱤᱭᱳ ᱵᱟᱹᱧ ᱟᱹᱜᱩ ᱫᱟᱲᱮᱭᱟᱜ ᱠᱟᱱ ᱛᱟᱦᱮᱸᱧᱟ᱾ ᱟᱫᱚ ᱛᱮᱦᱮᱧᱟᱜ ᱱᱚᱣᱟ ᱵᱷᱤᱰᱤᱭᱳ ᱨᱮ ᱢᱤᱫᱴᱮᱡ ᱟᱹᱰᱤ ᱵᱤᱥᱮᱥ ᱠᱟᱛᱷᱟᱧ ᱞᱟᱹᱭ ᱵᱚᱱᱟ᱾ ᱢᱮᱛᱟᱜ ᱢᱮ, ᱱᱚᱨᱚᱠ ᱨᱮᱭᱟᱜ ᱮᱭᱟᱭ ᱜᱚᱴᱮᱱ ᱥᱟᱹᱨᱤᱭᱟᱜ ᱠᱟᱛᱷᱟ ᱥᱚᱥᱛᱚᱨ ᱠᱷᱚᱡ ᱤᱧᱤᱧ ᱞᱟᱹᱭ ᱵᱚᱱᱟ᱾ ᱚᱱᱟ ᱤᱭᱟᱹᱛᱮ ᱢᱟ ᱵᱷᱤᱰᱤᱭᱳ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ᱾ ᱟᱨ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ, ᱡᱩᱫᱤ ᱟᱢ ᱯᱟᱹᱦᱤᱞ ᱫᱚᱢ ᱛᱮᱦᱮᱧᱮᱢ ᱧᱮᱞ ᱫᱟ ᱟᱨ ᱵᱟᱢ ᱥᱟᱵᱥᱠᱨᱟᱭᱤᱵ ᱠᱟᱜᱼᱟ, ᱛᱚᱵᱮ ᱢᱟ ᱥᱟᱵᱥᱠᱨᱟᱭᱤᱵ ᱢᱮ ᱟᱨ ᱚᱱᱮ ᱵᱮᱞ ᱟᱭᱠᱚᱱ ᱵᱟᱴᱚᱱ ᱢᱮᱱᱟᱜ, ᱚᱱᱟ ᱦᱚᱸ ᱚᱞ ᱨᱮ ᱥᱤᱞᱮᱠᱴ ᱠᱟᱢ, ᱡᱮᱢᱚᱱ ᱡᱚᱛᱚ ᱵᱷᱤᱰᱤᱭᱳ ᱟᱢᱮᱢ ᱧᱟᱢ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱫᱚ ᱠᱚᱭᱡᱚᱝ ᱴᱤᱢ ᱠᱟᱱᱟ᱾ ᱟᱨ ᱢᱤᱢᱤᱫ ᱵᱚᱭᱦᱟ ᱢᱤᱥᱨᱟ ᱠᱚ ᱞᱟᱹᱜᱤᱫ ᱚᱠᱚᱭ ᱫᱚ ᱟᱠᱚᱣᱟᱜ ᱱᱮᱦᱚᱨ ᱠᱚ ᱫᱚᱦᱚᱭᱮᱫᱟ, ᱩᱱᱠᱩ ᱞᱟᱹᱜᱤᱫ ᱠᱚᱭᱡᱚᱝ ᱨᱮ ᱩᱱᱠᱩᱣᱟᱜ ᱫᱩᱠ ᱟᱨ ᱩᱱᱠᱩᱣᱟᱜ ᱫᱩᱠ ᱛᱟᱠᱞᱤᱯ ᱤᱥᱚᱨ ᱴᱷᱮᱡ ᱞᱮ ᱡᱤᱢᱟᱹᱭᱮᱫᱟ᱾ ᱟᱨ 24 ᱜᱷᱚᱱᱴᱟ ᱠᱚᱭᱡᱚᱝ ᱨᱮᱭᱟᱜ ᱢᱤᱫᱴᱮᱱ ᱫᱮᱣᱟ ᱥᱮᱣᱟ ᱪᱟᱞᱟᱜ ᱠᱟᱱᱟ ᱟᱞᱮᱭᱟᱜ ᱴᱤᱢ ᱨᱮ᱾ ᱚᱱᱟ ᱤᱭᱟᱹᱛᱮ ᱟᱢ ᱡᱟᱦᱟᱱᱟᱜ ᱫᱩᱠ ᱛᱟᱠᱞᱤᱯ, ᱟᱢ ᱡᱟᱦᱟᱱᱟᱜ ᱢᱩᱥᱠᱤᱞ ᱥᱮ ᱛᱮᱦᱮᱧ ᱟᱹᱰᱤ ᱵᱷᱟᱵᱽᱱᱟ ᱨᱮ ᱟᱢ ᱢᱮᱱᱟᱢᱟ, ᱛᱚᱵᱮ ᱤᱧᱤᱧ ᱞᱟᱹᱭ ᱠᱮᱢᱟ, ᱟᱞᱚᱢ ᱵᱷᱟᱵᱽᱱᱟᱜᱼᱟ, ᱟᱞᱚᱢ ᱵᱷᱟᱵᱽᱱᱟᱜᱼᱟ᱾ ᱮᱱᱛᱮ ᱵᱷᱟᱵᱽᱱᱟ ᱫᱚ ᱢᱤᱫᱴᱮᱱ ᱱᱚᱝᱠᱟᱱᱟᱜ ᱠᱟᱱᱟ, ᱢᱮᱛᱟᱜ ᱢᱮ ᱥᱚᱭᱛᱟᱱ ᱥᱮᱣᱟ ᱞᱮᱠᱟᱱᱟᱜ ᱠᱟᱱᱟ᱾ ᱥᱚᱭᱛᱟᱱᱮᱢ ᱥᱮᱣᱟᱣᱟᱭ ᱠᱟᱱᱟ, ᱥᱚᱭᱛᱟᱱᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱚᱱᱠᱟ ᱞᱮᱠᱟᱱᱟᱜ ᱠᱟᱱᱟ ᱵᱷᱟᱵᱽᱱᱟ ᱫᱚ᱾ ᱚᱱᱟ ᱤᱭᱟᱹᱛᱮ ᱫᱷᱚᱨᱚᱢ ᱥᱟᱥᱛᱚᱨ ᱵᱟᱭᱵᱮᱞ ᱟᱵᱚᱭ ᱢᱮᱛᱟᱵᱚᱱ ᱠᱟᱱᱟ, ᱟᱞᱚᱢ ᱵᱷᱟᱵᱽᱱᱟᱜᱼᱟ᱾ ᱵᱷᱟᱵᱽᱱᱟ ᱞᱮᱱᱠᱷᱟᱡ ᱟᱢ ᱫᱚ ᱢᱤᱫ ᱨᱚᱠᱚᱢ ᱛᱮ ᱥᱚᱭᱛᱟᱱᱮᱢ ᱥᱮᱣᱟᱣᱟᱭ ᱠᱟᱱᱟ, ᱟᱨ ᱚᱠᱚᱭ ᱥᱚᱭᱛᱟᱱ ᱠᱚ ᱥᱮᱣᱟᱣᱟᱭ ᱠᱟᱱ, ᱩᱱᱠᱩ ᱫᱚ ᱤᱥᱥᱚᱨ ᱨᱮᱱ ᱜᱤᱫᱽᱨᱟᱹ ᱵᱟᱠᱚ ᱦᱩᱭ ᱫᱟᱲᱮᱭᱟᱜᱼᱟ᱾ ᱛᱚᱵᱮ ᱫᱮᱞᱟ ᱱᱚᱣᱟ ᱵᱷᱤᱰᱤᱭᱳ ᱦᱚᱛᱮ ᱛᱮ ᱢᱤᱫᱴᱮᱱ ᱱᱟᱣᱟ ᱪᱮᱪᱮᱫᱟᱜ ᱵᱚᱱ ᱪᱮᱫᱟ, ᱟᱨ ᱱᱚᱨᱚᱠ ᱨᱮᱭᱟᱜ ᱮᱭᱟᱭ ᱜᱚᱴᱮᱱ ᱟᱥᱚᱞ ᱢᱚᱛᱞᱚᱵ ᱥᱮ ᱥᱟᱹᱨᱤᱭᱟᱜ ᱛᱮᱫ ᱛᱮᱦᱮᱧ ᱵᱚᱱ ᱵᱟᱰᱟᱭᱟ᱾ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱵᱟᱵᱟ ᱫᱚ ᱟᱹᱰᱤ ᱢᱚᱡᱽ ᱢᱩᱴᱷᱟᱹᱱ, ᱢᱚᱡᱽ ᱦᱩᱫᱤᱥ ᱟᱨ ᱟᱭᱟᱜ ᱩᱨᱜᱟᱹᱱ ᱢᱩᱴᱷᱟᱹᱱ ᱛᱮ ᱵᱮᱱᱟᱣ ᱠᱟᱛᱮ ᱱᱚᱣᱟ ᱫᱷᱟᱹᱨᱛᱤ ᱛᱮᱭ ᱠᱩᱞ ᱠᱟᱜ ᱵᱚᱱᱟ᱾ ᱟᱨ ᱟᱵᱚ ᱴᱷᱮᱱ ᱠᱷᱚᱱ ᱢᱤᱫᱴᱮᱡ ᱜᱮ ᱟᱥᱚᱜ ᱠᱟᱱᱟ, ᱡᱮᱢᱚᱱ ᱛᱮᱦᱮᱧ ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱟᱭ, ᱡᱮᱢᱚᱱ ᱩᱱᱤ ᱵᱚᱱ ᱢᱟᱱᱚᱛᱤ, ᱡᱮᱢᱚᱱ ᱩᱱᱤ ᱵᱚᱱ ᱫᱮᱣᱟ ᱥᱮᱣᱟᱣᱟᱭ᱾ ᱢᱮᱱᱠᱷᱟᱱ ᱛᱮᱦᱮᱧ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱠᱚᱫᱚ ᱪᱮᱫ ᱠᱚ ᱪᱤᱠᱟᱹᱭᱮᱫᱟ? ᱤᱥᱥᱚᱨ ᱠᱚ ᱦᱤᱲᱤᱧ ᱠᱮᱫᱮᱭᱟ ᱟᱨ ᱤᱥᱥᱚᱨ ᱵᱟᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱟᱨ ᱟᱠᱚᱣᱟᱜ ᱢᱚᱱᱮ ᱢᱚᱛᱞᱚᱵ ᱞᱮᱠᱟ ᱛᱮᱦᱮᱧ ᱱᱚᱣᱟ ᱫᱷᱟᱹᱨᱛᱤ ᱠᱚ ᱛᱟᱲᱟᱢ ᱫᱟ᱾ ᱢᱮᱛᱟᱜ ᱢᱮ ᱵᱟᱹᱲᱤᱡ ᱠᱟᱹᱢᱤ ᱥᱮᱫ ᱠᱚ ᱪᱟᱞᱟᱜ ᱠᱟᱱᱟ, ᱢᱮᱛᱟᱜ ᱢᱮ ᱨᱤᱪ ᱨᱚᱝ ᱥᱮᱫ ᱠᱚ ᱪᱟᱞᱟᱜ ᱠᱟᱱᱟ, ᱢᱮᱛᱟᱜ ᱢᱮ ᱧᱩ ᱦᱟᱺᱰᱤ ᱧᱩ ᱯᱟᱹᱨᱣᱟᱹ ᱥᱮᱫ ᱠᱚ ᱪᱟᱞᱟᱜ ᱠᱟᱱᱟ, ᱢᱮᱛᱟᱜ ᱢᱮ ᱵᱟᱹᱲᱤᱡ ᱟᱜ ᱫᱮᱣᱟ ᱥᱮᱣᱟ ᱥᱮᱫ ᱠᱚ ᱪᱟᱞᱟᱜ ᱠᱟᱱᱟ᱾ ᱛᱮᱦᱮᱧ ᱤᱥᱥᱚᱨ ᱠᱚ ᱦᱤᱲᱤᱧ ᱠᱮᱫᱮᱭᱟ᱾ ᱟᱫᱚ ᱛᱮᱦᱮᱧ ᱚᱠᱚᱭ ᱤᱥᱥᱚᱨ ᱠᱚ ᱦᱤᱲᱤᱧ ᱠᱮᱫᱮ, ᱥᱚᱥᱛᱚᱨ ᱮ ᱢᱮᱱᱫᱟ, ᱩᱱᱠᱩ ᱫᱚ ᱱᱚᱨᱚᱠ ᱨᱮᱭᱟᱜ ᱥᱟᱹᱡᱟᱹᱭ ᱠᱚ ᱧᱟᱢᱟ᱾ ᱟᱫᱚ ᱛᱮᱦᱮᱧ ᱢᱤᱫᱴᱮᱱ ᱦᱩᱫᱤᱥ ᱦᱤᱡᱩᱜᱚᱜ ᱠᱟᱱᱟ, ᱱᱚᱨᱚᱠ ᱫᱚ ᱪᱮᱫ ᱞᱮᱠᱟᱱᱟᱜ ᱠᱟᱱᱟ? ᱥᱚᱥᱛᱚᱨ ᱮ ᱜᱩᱦᱟᱭᱫᱟ ᱛᱮᱦᱮᱧ ᱱᱚᱨᱚᱠ ᱫᱚ ᱱᱚᱝᱠᱟ ᱞᱮᱠᱟᱱᱟᱜ ᱠᱟᱱᱟ᱾ ᱫᱮᱞᱟ ᱛᱚᱵᱮ ᱛᱮᱦᱮᱧ ᱱᱚᱣᱟ ᱱᱚᱨᱚᱠ ᱵᱟᱵᱚᱛ ᱨᱮ ᱮᱭᱟᱭ ᱜᱚᱴᱮᱱ ᱥᱟᱹᱨᱤᱭᱟᱜ ᱟᱥᱚᱞ ᱢᱚᱛᱞᱚᱵ ᱵᱚᱱ ᱵᱟᱰᱟᱭᱟ᱾ ᱟᱨ ᱛᱮᱦᱮᱧ ᱚᱱᱠᱟᱱᱟᱜ ᱵᱟᱹᱲᱤᱡ ᱫᱮᱣᱟ ᱥᱮᱣᱟ ᱠᱷᱚᱡ, ᱚᱱᱠᱟᱱᱟᱜ ᱢᱚᱱ ᱵᱷᱟᱝᱞᱟ ᱵᱷᱟᱹᱴ ᱠᱷᱚᱱ, ᱛᱮᱦᱮᱧ ᱧᱩᱛ ᱨᱮᱭᱟᱜ ᱫᱮᱣᱟ ᱥᱮᱣᱟ ᱠᱷᱚᱡ ᱵᱚᱱ ᱨᱩᱣᱟᱹᱲᱟ᱾ ᱛᱮᱦᱮᱧ ᱱᱚᱣᱟ ᱵᱟᱰᱟᱭ ᱠᱟᱛᱮ ᱤᱥᱥᱚᱨ ᱨᱮ ᱪᱟᱢᱟᱲᱚᱜ ᱢᱮ ᱟᱢ᱾ ᱯᱟᱹᱦᱤᱞᱟᱜ ᱠᱟᱛᱷᱟ, ᱛᱚᱵᱮ ᱫᱮᱞᱟ ᱯᱟᱹᱦᱤᱞᱟᱜ ᱠᱟᱛᱷᱟ ᱵᱟᱰᱟᱭ ᱞᱟᱹᱜᱤᱫ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱢᱟᱛᱷᱟᱭ ᱚᱞ ᱠᱟᱜ ᱵᱷᱟᱹᱜᱤ ᱥᱚᱢᱵᱟᱫ 25 ᱦᱟᱹᱴᱤᱧ, ᱯᱟᱲᱦᱟᱣ ᱛᱮᱫᱚ 41 ᱠᱟᱹᱞᱤ᱾ ᱚᱸᱰᱮ ᱱᱚᱝᱠᱟ ᱚᱞ ᱟᱠᱟᱱᱟ, ᱚᱱᱟ ᱠᱟᱛᱮ ᱩᱱᱠᱩ ᱠᱚᱭᱮ ᱥᱮᱫ ᱨᱮᱱ ᱠᱚᱭᱮ ᱢᱮᱛᱟᱜ ᱠᱚᱣᱟ, ᱢᱮᱱ ᱟᱯᱮ ᱥᱟᱨᱟᱯᱟᱱ ᱠᱚᱫᱚ ᱤᱧ ᱴᱷᱮᱱ ᱠᱷᱚᱱ ᱪᱟᱞᱟᱜ ᱯᱮ, ᱥᱚᱭᱛᱟᱱ ᱟᱨ ᱩᱱᱤ ᱨᱮᱱ ᱫᱩᱛ ᱠᱚ ᱞᱟᱹᱜᱤᱫ ᱛᱮᱭᱟᱨ ᱟᱠᱟᱱ ᱡᱟᱭᱡᱩᱜᱽ ᱥᱮᱸᱜᱮᱞ ᱛᱮ᱾ ᱱᱚᱰᱮᱭ ᱢᱮᱛᱟᱣ ᱠᱚ ᱠᱟᱱᱟ, ᱢᱮᱱᱫᱟᱭ, ᱩᱱᱠᱩ ᱠᱚᱭᱮ ᱥᱮᱫ ᱨᱮᱱ ᱫᱚᱭ ᱢᱮᱛᱟᱣ ᱠᱚ ᱠᱟᱱᱟ, ᱢᱮᱱ, ᱟᱯᱮ ᱫᱚ ᱤᱧ ᱴᱷᱮᱡ ᱠᱷᱚᱡ ᱥᱟᱺᱜᱤᱧᱚᱜ ᱯᱮ᱾ ᱚᱠᱟᱛᱮ ᱥᱟᱺᱜᱤᱧᱚᱜ ᱯᱮ? ᱚᱠᱟᱨᱮ ᱥᱚᱭᱛᱟᱱ ᱟᱨ ᱩᱱᱤ ᱨᱮᱱ ᱫᱩᱛ ᱠᱚ ᱞᱟᱹᱜᱤᱫ ᱵᱮᱱᱟᱣ ᱟᱠᱟᱱ ᱚᱱᱟ ᱡᱟᱭᱡᱩᱜᱽ ᱥᱮᱸᱜᱮᱞ, ᱢᱮᱛᱟᱜ ᱢᱮ ᱡᱟᱭᱡᱩᱜᱽ ᱚᱱᱟ ᱱᱚᱨᱚᱠ ᱨᱮᱭᱟᱜ ᱥᱮᱸᱜᱮᱞ ᱛᱮ ᱪᱟᱞᱟᱜ ᱯᱮ᱾ ᱢᱮᱛᱟᱜ ᱢᱮ, ᱱᱚᱣᱟ ᱠᱟᱛᱷᱟ ᱨᱮ ᱛᱮᱦᱮᱧ ᱵᱩᱡᱩᱜᱚᱜ ᱠᱟᱱᱟ, ᱚᱠᱚᱭ ᱤᱥᱥᱚᱨ ᱵᱟᱠᱚ ᱜᱩᱱ ᱢᱟᱱᱟᱣ ᱰᱚᱵᱚᱜ ᱡᱚᱦᱟᱨ ᱟᱠᱟᱫᱮ, ᱚᱠᱚᱭ ᱩᱱᱠᱩ ᱵᱟᱠᱚ ᱫᱮᱣᱟ ᱥᱮᱣᱟ ᱟᱠᱟᱫᱮ, ᱚᱠᱚᱭ ᱩᱱᱤ ᱵᱟᱠᱚ ᱢᱟᱱᱚᱛ ᱟᱠᱟᱫᱮ, ᱩᱱᱤ ᱵᱟᱠᱚ ᱚᱬᱦᱮ ᱥᱟᱨᱦᱟᱣ ᱟᱠᱟᱫᱮ, ᱫᱷᱟᱹᱨᱛᱤ ᱛᱟᱲᱟᱢ ᱴᱩᱸᱰᱟᱹ ᱨᱮ ᱟᱠᱚᱣᱟᱜ ᱢᱚᱱ ᱢᱚᱛᱞᱚᱵ ᱞᱮᱠᱟ ᱫᱷᱟᱹᱨᱛᱤ ᱠᱚ ᱛᱟᱲᱟᱢ ᱠᱮᱫᱟ, ᱟᱠᱚᱣᱟᱜ ᱤᱪᱪᱷᱟ ᱚᱱᱩᱥᱟᱨ ᱠᱚ ᱠᱟᱹᱢᱤ ᱠᱮᱫᱟ, ᱡᱟ ᱢᱚᱱ ᱦᱩᱭᱱᱟ ᱚᱱᱠᱟᱭ ᱠᱟᱹᱢᱤ ᱠᱮᱫᱟ᱾ ᱩᱱᱠᱩ ᱞᱟᱹᱜᱤᱫ ᱱᱚᱣᱟ ᱯᱟᱴ ᱨᱮ ᱛᱮᱦᱮᱧᱮ ᱢᱮᱱᱫᱟ, ᱢᱮᱱᱫᱟᱭ, ᱩᱱᱠᱩ ᱫᱚ ᱱᱚᱨᱚᱠ ᱥᱮᱸᱜᱮᱞ ᱥᱮᱫ ᱮ ᱠᱩᱞᱮᱫ ᱠᱚ ᱠᱟᱱᱟ, ᱱᱚᱨᱚᱠ ᱥᱟᱹᱡᱟᱹᱭ ᱥᱮᱫ ᱮ ᱠᱩᱞᱮᱫ ᱠᱚ ᱠᱟᱱᱟ᱾ ᱪᱮᱫᱟᱜ ᱛᱮ ᱢᱮᱱᱫᱟ, ᱵᱟᱹᱧ ᱧᱮᱞ ᱴᱷᱤᱠᱮᱫ ᱯᱮᱭᱟ ᱤᱧ᱾ ᱛᱚᱵᱮ ᱱᱚᱣᱟ ᱠᱟᱛᱷᱟ ᱛᱮ ᱯᱩᱥᱴᱟᱹᱜ ᱠᱟᱱᱟ ᱛᱮᱦᱮᱧ ᱱᱚᱨᱚᱠ ᱫᱚ ᱢᱤᱫᱴᱮᱡ ᱥᱟᱹᱨᱤᱭᱟᱜ ᱨᱮ ᱢᱮᱱᱟᱜᱼᱟ᱾ ᱯᱟᱹᱦᱤᱞ ᱠᱟᱛᱷᱟ ᱫᱚ ᱠᱟᱱᱟ, ᱱᱚᱨᱚᱠ ᱫᱚ ᱢᱤᱫᱴᱮᱡ ᱥᱟᱹᱨᱤᱭᱟᱜ ᱨᱮ ᱢᱮᱱᱟᱜᱼᱟ, ᱚᱠᱟ ᱨᱮᱫᱚ ᱢᱟᱱᱣᱟ ᱥᱟᱹᱡᱟᱹᱭ ᱠᱚ ᱧᱟᱢ ᱮᱫᱟ᱾ ᱫᱮᱞᱟ, ᱫᱚᱥᱟᱨᱟᱜ ᱠᱟᱛᱷᱟ ᱵᱟᱰᱟᱭ ᱞᱟᱹᱜᱤᱫ ᱫᱷᱚᱨᱚᱢ ᱥᱟᱥᱛᱚᱨ ᱵᱟᱭᱵᱮᱞ ᱠᱷᱚᱡ ᱟᱨ ᱢᱤᱫᱴᱮᱡ ᱠᱟᱹᱞᱤ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱢᱟᱛᱷᱟᱭ ᱚᱞ ᱠᱟᱜ ᱵᱷᱟᱹᱜᱤ ᱥᱚᱢᱵᱟᱫ 25 ᱦᱟᱹᱴᱤᱧ, ᱯᱟᱲᱦᱟᱣ ᱛᱮᱫ ᱫᱚ 46 ᱠᱟᱹᱞᱤ᱾ ᱚᱸᱰᱮ ᱱᱚᱝᱠᱟᱭ ᱢᱮᱱᱫᱟ, ᱠᱷᱟᱱ ᱜᱮ ᱱᱩᱠᱩ ᱫᱚ ᱡᱟᱭᱡᱩᱜᱽ ᱥᱟᱹᱡᱟᱹᱭ ᱛᱮᱠᱚ ᱪᱟᱞᱟᱜᱼᱟ, ᱢᱮᱱᱠᱷᱟᱱ ᱫᱷᱚᱨᱚᱢ ᱠᱚᱫᱚ ᱡᱟᱭᱡᱩᱜᱽ ᱡᱤᱭᱚᱱ ᱛᱮ᱾ ᱢᱮᱱᱫᱟᱭ, ᱚᱠᱚᱭ ᱵᱟᱹᱲᱤᱡ ᱠᱚ ᱠᱟᱹᱢᱤᱭᱮᱫ ᱠᱟᱱ, ᱩᱱᱠᱩ ᱫᱚ ᱡᱟᱭᱡᱩᱜᱽ ᱥᱟᱹᱡᱟᱹᱭ ᱛᱮᱠᱚ ᱪᱟᱞᱟᱜᱼᱟ, ᱟᱨ ᱢᱚᱡᱽ ᱚᱠᱚᱭ ᱠᱚ ᱠᱟᱹᱢᱤᱭᱮᱫ ᱠᱟᱱ, ᱩᱱᱠᱩ ᱫᱚ, ᱢᱮᱱᱫᱟᱭ, ᱢᱮᱱᱠᱷᱟᱱ ᱫᱷᱚᱨᱚᱢ ᱠᱚ ᱫᱚ ᱡᱟᱭᱡᱩᱜᱽ ᱡᱤᱭᱚᱱ ᱛᱮ᱾ ᱚᱠᱚᱭ ᱫᱷᱚᱨᱚᱢ ᱠᱚ ᱠᱟᱹᱢᱤᱭᱮᱫ ᱠᱟᱱ, ᱩᱱᱠᱩ ᱫᱚ ᱡᱟᱭᱡᱩᱜᱽ ᱡᱤᱭᱚᱱ ᱛᱮᱠᱚ ᱪᱟᱞᱟᱜᱼᱟ, ᱟᱨ ᱵᱟᱹᱲᱤᱡ ᱠᱟᱹᱢᱤ ᱠᱚᱫᱚ ᱡᱟᱭᱡᱩᱜᱽ ᱥᱟᱹᱡᱟᱹᱭᱚᱜ ᱡᱟᱭᱜᱟ ᱛᱮᱠᱚ ᱪᱟᱞᱟᱜᱼᱟ᱾ ᱛᱚᱵᱮ ᱫᱚᱥᱟᱨᱟᱜ ᱠᱟᱛᱷᱟ ᱫᱚ ᱠᱟᱱᱟ, ᱱᱚᱣᱟ ᱠᱟᱹᱞᱤ ᱦᱤᱥᱟᱹᱵ ᱛᱮ ᱵᱟᱰᱟᱭᱚᱜ ᱠᱟᱱᱟ, ᱫᱚᱥᱟᱨᱟᱜ ᱠᱟᱛᱷᱟ ᱫᱚ ᱠᱟᱱᱟ, ᱱᱚᱨᱚᱠ ᱫᱚ ᱢᱤᱫᱴᱮᱱ ᱡᱟᱭᱡᱩᱜᱽ ᱥᱟᱹᱡᱟᱹᱭ ᱨᱮᱭᱟᱜ ᱡᱟᱭᱜᱟ ᱠᱟᱱᱟ᱾ ᱢᱮᱛᱟᱜ ᱢᱮ, ᱱᱚᱨᱚᱠ ᱫᱚ ᱢᱤᱫᱴᱮᱱ ᱡᱟᱭᱡᱩᱜᱽ ᱥᱟᱹᱡᱟᱹᱭ ᱨᱮᱭᱟᱜ ᱴᱷᱟᱹᱭ ᱠᱟᱱᱟ ᱥᱮ ᱡᱟᱭᱜᱟ ᱠᱟᱱᱟ᱾ ᱫᱮᱞᱟ, ᱛᱮᱥᱟᱨᱟᱜ ᱠᱟᱛᱷᱟ ᱵᱟᱰᱟᱭ ᱞᱟᱹᱜᱤᱫ ᱵᱟᱭᱵᱮᱞ ᱠᱷᱚᱱ ᱟᱨ ᱢᱤᱫᱴᱮᱡ ᱠᱟᱹᱞᱤ ᱵᱚᱱ ᱯᱟᱲᱦᱟᱣᱟ, ᱟᱨ ᱚᱱᱟ ᱵᱚᱱ ᱧᱟᱢᱟ ᱢᱟᱨᱠ ᱵᱷᱟᱹᱜᱤ ᱥᱚᱢᱵᱟᱫ 9 ᱦᱟᱹᱴᱤᱧ 44 ᱠᱟᱹᱞᱤ᱾ ᱚᱸᱰᱮᱭ ᱢᱮᱱᱫᱟ, ᱚᱱᱮ ᱚᱠᱟᱨᱮ ᱩᱱᱠᱩ ᱨᱮᱱ ᱛᱤᱡᱩ ᱵᱟᱠᱚ ᱢᱟᱨᱟᱜ ᱟᱨ ᱥᱮᱸᱜᱮᱞ ᱵᱟᱝ ᱟᱹᱬᱤᱡᱚᱜ᱾ ᱢᱮᱱᱫᱟᱭ ᱚᱠᱟᱨᱮ? ᱢᱮᱱᱫᱟᱭ ᱛᱤᱡᱩ ᱵᱟᱠᱚ, ᱢᱮᱛᱟᱜ ᱢᱮ ᱱᱚᱨᱚᱠ ᱨᱮᱫᱚ ᱩᱱᱠᱩ ᱛᱤᱡᱩ ᱵᱤᱠᱤᱫ ᱵᱤᱠᱤᱫ ᱠᱚ ᱞᱟᱲᱟᱜ, ᱩᱱᱠᱩ ᱛᱤᱡᱩ ᱵᱟᱠᱚ ᱢᱟᱨᱟᱜᱼᱟ ᱟᱨ ᱚᱱᱟ ᱥᱮᱸᱜᱮᱞ ᱫᱚ ᱛᱤᱥ ᱜᱮ ᱵᱟᱝ ᱟᱹᱬᱤᱡᱚᱜᱼᱟ᱾ ᱱᱚᱨᱚᱠ ᱨᱮᱭᱟᱜ ᱥᱮᱸᱜᱮᱞ ᱫᱚ ᱛᱤᱥ ᱜᱮ ᱵᱟᱝ ᱟᱹᱬᱤᱡᱚᱜᱼᱟ᱾ ᱛᱚᱵᱮ ᱱᱚᱣᱟ ᱠᱟᱹᱞᱤ ᱛᱮ ᱯᱩᱥᱴᱟᱹᱜ ᱠᱟᱱᱟ, ᱛᱮᱥᱟᱨᱟᱜ ᱠᱟᱛᱷᱟ ᱫᱚ ᱠᱟᱱᱟ, ᱱᱚᱨᱚᱠ ᱨᱮᱫᱚ ᱵᱟᱝ ᱟᱹᱬᱤᱡᱚᱜ ᱥᱮᱸᱜᱮᱞ ᱢᱮᱱᱟᱜᱼᱟ᱾ ᱱᱚᱨᱚᱠ ᱨᱮᱭᱟᱜ ᱥᱮᱸᱜᱮᱞ ᱫᱚ ᱛᱤᱥ ᱜᱮ ᱵᱟᱝ ᱟᱹᱬᱤᱡᱚᱜᱼᱟ᱾ ᱫᱮᱞᱟ ᱯᱩᱱᱟᱜ ᱠᱟᱛᱷᱟ ᱵᱟᱰᱟᱭ ᱞᱟᱹᱜᱤᱫ ᱵᱟᱭᱵᱮᱞ ᱠᱷᱚᱱ ᱟᱨ ᱢᱤᱫᱴᱮᱡ ᱠᱟᱹᱞᱤ ᱵᱚᱱ ᱯᱟᱲᱦᱟᱣᱟ᱾ ᱫᱚᱥᱟᱨ ᱛᱷᱮᱥᱟᱞᱳᱱᱤ ᱯᱟᱹᱦᱤᱞ ᱦᱟᱹᱴᱤᱧ 9 ᱠᱟᱹᱞᱤ᱾ ᱚᱸᱰᱮ ᱱᱚᱝᱠᱟ ᱚᱞ ᱠᱟᱱᱟ, ᱩᱱᱠᱩ ᱫᱚ ᱥᱟᱹᱡᱟᱹᱭ ᱠᱚ ᱡᱚᱢᱟ ᱡᱟᱭᱡᱩᱜᱽ ᱢᱟᱨᱟᱜ ᱜᱮ, ᱯᱨᱚᱵᱷᱩᱣᱟᱜ ᱢᱮᱫᱦᱟ ᱟᱨ ᱩᱱᱤᱭᱟᱜ ᱫᱟᱲᱮ ᱨᱮᱭᱟᱜ ᱴᱷᱚᱱᱚᱠ ᱠᱷᱚᱱ᱾ ᱢᱮᱱᱫᱟᱭ ᱩᱱᱠᱩ ᱫᱚ ᱥᱟᱹᱡᱟᱹᱭ ᱠᱚ ᱧᱟᱢᱟ᱾ ᱢᱮᱛᱟᱜ ᱢᱮ ᱚᱠᱚᱭ ᱵᱟᱹᱲᱤᱡ ᱠᱟᱹᱢᱤ ᱠᱚᱫᱚ ᱩᱱᱠᱩ ᱫᱚ ᱥᱟᱹᱡᱟᱹᱭ ᱠᱚ ᱧᱟᱢᱟ ᱟᱨ ᱠᱚ ᱵᱷᱮᱜᱟᱨᱚᱜᱼᱟ ᱤᱥᱥᱚᱨᱟᱜ ᱫᱩᱞᱟᱹᱲ ᱠᱷᱚᱱ, ᱯᱨᱚᱵᱷᱩᱣᱟᱜ ᱴᱷᱚᱱᱚᱠ ᱠᱷᱚᱱ, ᱢᱮᱛᱟᱜ ᱢᱮ ᱤᱥᱥᱚᱨ ᱵᱟᱵᱟ ᱠᱷᱚᱱ ᱵᱷᱮᱜᱟᱨ ᱠᱟᱛᱮ ᱱᱚᱨᱚᱠ ᱨᱮᱭᱟᱜ ᱥᱟᱹᱡᱟᱹᱭ ᱨᱮᱠᱚ ᱪᱟᱞᱟᱜᱼᱟ᱾ ᱟᱨ ᱤᱥᱥᱚᱨ ᱠᱷᱚᱡ ᱱᱚᱱ ᱪᱤᱠᱟᱹᱜ ᱠᱟᱱᱟᱭ? ᱵᱷᱮᱜᱟᱨᱮᱫ ᱠᱚ ᱠᱟᱱᱟᱭ᱾ ᱛᱚᱵᱮ ᱱᱚᱣᱟ ᱠᱷᱚᱱ ᱯᱩᱱᱟᱜ ᱠᱟᱛᱷᱟ ᱫᱚᱵᱚᱱ ᱵᱟᱰᱟᱭ ᱫᱟ, ᱱᱚᱨᱚᱠ ᱫᱚ ᱤᱥᱥᱚᱨ ᱵᱟᱵᱟ ᱠᱷᱚᱱ ᱢᱟᱱᱣᱟ ᱠᱚᱭ ᱵᱷᱮᱜᱟᱨᱮᱫ ᱠᱚ ᱠᱟᱱᱟ᱾ ᱪᱮᱫ ᱠᱟᱱᱟ? ᱱᱚᱨᱚᱠ ᱫᱚ ᱤᱥᱥᱚᱨ ᱵᱟᱵᱟ ᱠᱷᱚᱱ ᱢᱟᱱᱣᱟ ᱠᱚᱭ ᱵᱷᱮᱜᱟᱨᱮᱫ ᱠᱚ ᱠᱟᱱᱟ᱾ ᱫᱮᱞᱟ ᱢᱚᱬᱮᱭᱟᱜ ᱠᱟᱛᱷᱟ ᱵᱟᱰᱟᱭ ᱞᱟᱹᱜᱤᱫ ᱵᱟᱭᱵᱮᱞ ᱠᱷᱚᱱ ᱟᱨ ᱢᱤᱫᱴᱮᱡ ᱠᱟᱹᱞᱤ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱞᱩᱠ ᱮ ᱚᱞ ᱠᱟᱜ ᱵᱷᱟᱹᱜᱤ ᱥᱚᱢᱵᱟᱫ 16 ᱦᱟᱹᱴᱤᱧ, ᱯᱟᱲᱦᱟᱣ ᱛᱮᱫ ᱫᱚ 23 ᱠᱟᱹᱞᱤ᱾ ᱱᱚᱝᱠᱟ ᱚᱞ ᱠᱟᱱᱟ, ᱟᱨ ᱯᱟᱛᱟᱞ ᱨᱮ ᱥᱟᱥᱮᱛᱚᱜ ᱠᱟᱱ ᱛᱟᱦᱮᱸ ᱠᱟᱱ ᱨᱮ ᱵᱮᱸᱜᱮᱫ ᱨᱟᱠᱟᱵ ᱠᱟᱛᱮ ᱥᱟᱺᱜᱤᱧ ᱠᱷᱚᱱ ᱟᱵᱨᱟᱦᱟᱢᱮ ᱧᱮᱞ ᱠᱮᱫᱮᱭᱟ ᱟᱨ ᱞᱟᱥᱟᱨ ᱫᱚ ᱩᱱᱤᱭᱟᱜ ᱦᱚᱵᱚᱨ ᱨᱮ᱾ ᱢᱮᱱᱫᱟᱭ ᱩᱱᱤ ᱠᱤᱥᱟᱹᱬ ᱦᱚᱲ ᱫᱚ ᱱᱚᱨᱚᱠ ᱨᱮᱭᱟᱜ ᱥᱟᱹᱡᱟᱹᱭ ᱨᱮ ᱛᱟᱦᱮᱸ ᱠᱟᱱᱟ ᱟᱨ ᱵᱮᱸᱜᱮᱫ ᱨᱟᱠᱟᱵ ᱠᱟᱛᱮ ᱚᱠᱚᱭ ᱧᱮᱞ ᱠᱮᱫᱮᱭᱟ? ᱟᱵᱨᱟᱦᱟᱢᱮ ᱧᱮᱞ ᱠᱮᱫᱮᱭᱟ᱾ ᱚᱠᱟᱨᱮ? ᱥᱮᱨᱢᱟ ᱨᱮ, ᱥᱮᱨᱢᱟ ᱨᱟᱡᱽ ᱨᱮ ᱟᱵᱨᱟᱦᱟᱢᱮ ᱧᱮᱞ ᱧᱟᱢ ᱠᱮᱫᱮᱭᱟ᱾ ᱟᱨ ᱩᱱᱤᱭᱟᱜ ᱦᱚᱵᱚᱨ ᱨᱮ ᱚᱠᱚᱭ ᱢᱮᱱᱟᱭᱟ? ᱩᱱᱤᱭᱟᱜ ᱦᱚᱵᱚᱨ ᱨᱮ ᱢᱮᱱᱟᱭᱟ ᱞᱟᱥᱟᱨ, ᱚᱠᱚᱭ ᱫᱚ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱫᱩᱠ ᱨᱮᱭ ᱛᱟᱦᱮᱸ ᱠᱟᱱᱟ, ᱟᱹᱰᱤ ᱢᱩᱥᱠᱤᱞ ᱨᱮᱭ ᱛᱟᱦᱮᱸ ᱠᱟᱱᱟ᱾ ᱢᱚᱱ ᱢᱚᱱ ᱛᱮ ᱤᱥᱥᱚᱨᱮ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱛᱟᱦᱮᱸᱧᱟ᱾ ᱟᱨ ᱟᱹᱰᱤ ᱫᱩᱠ, ᱟᱹᱰᱤ ᱛᱟᱠᱞᱤᱯ ᱥᱟᱦᱟᱣ ᱠᱟᱛᱮ ᱢᱤᱫ ᱫᱤᱱ ᱩᱱᱤᱭᱟᱜ ᱡᱤᱣᱤ ᱫᱚ ᱪᱟᱞᱟᱣᱮᱱ ᱛᱟᱭᱟ᱾ ᱟᱨ ᱟᱵᱨᱟᱦᱟᱢ, ᱵᱟᱵᱟ ᱟᱵᱨᱟᱦᱟᱢᱟᱜ ᱦᱚᱵᱚᱨ ᱨᱮᱭ ᱛᱟᱦᱮᱸᱭᱮᱱᱟ᱾ ᱟᱨ ᱩᱱᱤ ᱠᱤᱥᱟᱹᱬ ᱦᱚᱲ ᱫᱚ ᱫᱷᱟᱹᱨᱛᱤ ᱨᱮ ᱚᱠᱟ ᱥᱩᱠ ᱮ ᱡᱚᱢ ᱞᱮᱫ, ᱫᱷᱟᱹᱨᱛᱤ ᱨᱮ ᱟᱭᱟᱜ ᱢᱚᱱᱮ ᱢᱚᱛᱞᱚᱵ ᱞᱮᱠᱟᱭ ᱛᱟᱲᱟᱢ ᱞᱮᱫ, ᱫᱷᱟᱹᱨᱛᱤ ᱨᱮ ᱤᱥᱥᱚᱨ ᱮ ᱱᱤᱦᱟᱹᱛ ᱫᱤ ᱠᱟᱱ ᱛᱟᱦᱮᱸᱫ, ᱫᱷᱟᱹᱨᱛᱤ ᱨᱮ ᱤᱥᱥᱚᱨ ᱵᱟᱭ ᱢᱟᱱᱚᱛ ᱫᱤ ᱠᱟᱱ ᱛᱟᱦᱮᱸᱫ, ᱩᱱᱤ ᱫᱚ ᱱᱚᱨᱚᱠ ᱨᱮᱭᱟᱜ ᱥᱟᱹᱡᱟᱹᱭ ᱮ ᱧᱮᱞ ᱮᱫᱟ᱾ ᱟᱨ ᱱᱚᱨᱚᱠ ᱠᱷᱚᱡ ᱪᱮᱫ ᱮ ᱧᱮᱞ ᱮᱫᱟ? ᱵᱟᱵᱟ ᱟᱵᱨᱟᱦᱟᱢᱟᱜ ᱦᱚᱵᱚᱨ ᱨᱮ ᱟᱭᱟᱜ ᱚᱲᱟᱜ ᱨᱮ ᱚᱠᱚᱭ ᱦᱤᱨᱤᱡ ᱯᱟᱹᱥᱤᱨ ᱮ ᱡᱚᱢᱮᱫ ᱠᱟᱱ ᱛᱟᱦᱮᱸᱫ, ᱩᱱᱤ ᱟᱹᱰᱤ ᱥᱩᱠ ᱨᱮᱭᱟᱜ ᱫᱤᱥᱚᱢ ᱨᱮ ᱢᱮᱱᱟᱭᱟ᱾ ᱛᱚᱵᱮ ᱱᱚᱣᱟ ᱠᱟᱹᱞᱤ ᱛᱮ ᱯᱩᱥᱴᱟᱹᱜ ᱠᱟᱱᱟ, ᱛᱮᱦᱮᱧ ᱱᱚᱨᱚᱠ ᱫᱚ ᱢᱤᱫᱴᱮᱡ ᱟᱹᱰᱤ ᱥᱟᱥᱤᱛᱚᱜ ᱡᱟᱭᱜᱟ ᱠᱟᱱᱟ᱾ ᱱᱚᱨᱚᱠ ᱫᱚ ᱟᱹᱰᱤ ᱥᱟᱥᱤᱛᱚᱜ ᱡᱟᱭᱜᱟ ᱠᱟᱱᱟ᱾ ᱪᱮᱫᱟᱜ ᱛᱮ ᱩᱱᱤ ᱠᱤᱥᱟᱹᱬ ᱦᱚᱲ ᱫᱚ ᱫᱷᱟᱹᱨᱛᱤ ᱨᱮᱫᱚ ᱟᱹᱰᱤ ᱥᱩᱠ ᱮ ᱡᱚᱢ ᱞᱮᱫᱟ, ᱟᱹᱰᱤ ᱢᱚᱡᱽ ᱢᱚᱡᱟᱜ ᱡᱚᱢ, ᱟᱹᱰᱤ ᱢᱚᱡᱽ ᱢᱚᱡᱽ ᱜᱟᱸᱰᱚ ᱢᱟᱹᱪᱤ ᱨᱮᱭ ᱫᱩᱲᱩᱵ ᱞᱮᱱᱟ, ᱟᱹᱰᱤ ᱵᱷᱟᱹᱜᱤ ᱵᱷᱟᱹᱜᱤᱭᱟᱜ ᱡᱚᱢᱮᱫ ᱠᱟᱱ ᱛᱟᱦᱮᱸᱱᱟ, ᱢᱚᱡᱽ ᱫᱚᱞᱟᱱ ᱚᱲᱟᱜ ᱨᱮᱭ ᱛᱟᱦᱮᱸ ᱠᱟᱱᱟ᱾ ᱟᱨ ᱱᱚᱨᱚᱠ ᱨᱮ ᱥᱮᱱ ᱠᱟᱛᱮ ᱩᱱᱤ ᱫᱚ ᱚᱸᱰᱮᱱᱟᱜ ᱫᱩᱠ ᱵᱟᱭ ᱥᱟᱦᱟᱣ ᱫᱟᱲᱮᱭᱟᱜ ᱠᱟᱱᱟ, ᱟᱹᱰᱤ ᱢᱩᱥᱠᱤᱞ ᱮ ᱟᱹᱭᱠᱟᱹᱣ ᱮᱫᱟ᱾ ᱛᱚᱵᱮ ᱯᱩᱥᱴᱟᱹᱜ ᱠᱟᱱᱟ ᱱᱚᱣᱟ ᱠᱷᱚᱱ ᱛᱮᱦᱮᱧ ᱱᱚᱨᱚᱠ ᱫᱚ ᱢᱤᱫᱴᱮᱱ ᱟᱹᱰᱤ ᱜᱮ ᱵᱟᱝ ᱥᱟᱦᱟᱜ, ᱵᱟᱝ ᱥᱟᱦᱟᱜᱼᱟ ᱚᱸᱰᱮᱱᱟᱜ ᱫᱩᱠ ᱟᱨ ᱛᱟᱠᱞᱤᱯ ᱫᱚ, ᱩᱱᱟᱹᱜ ᱠᱚᱥᱴᱚ ᱨᱮᱭᱟᱜ ᱡᱟᱭᱜᱟ ᱠᱟᱱᱟ᱾ ᱫᱮᱞᱟ ᱛᱩᱨᱩᱭᱟᱜ ᱠᱟᱛᱷᱟ ᱵᱟᱰᱟᱭ ᱞᱟᱹᱜᱤᱫ ᱵᱟᱭᱵᱮᱞ ᱠᱷᱚᱱ ᱟᱨ ᱢᱤᱫᱴᱮᱡ ᱠᱟᱹᱞᱤ ᱵᱚᱱ ᱯᱟᱲᱦᱟᱣᱟ᱾ ᱢᱟᱛᱷᱟᱭ ᱚᱞ ᱠᱟᱜ ᱵᱷᱟᱹᱜᱤ ᱥᱚᱢᱵᱟᱫ 25 ᱦᱟᱹᱴᱤᱧ ᱯᱟᱲᱦᱟᱣ ᱛᱮᱫ ᱫᱚ 41 ᱠᱟᱹᱞᱤ᱾ ᱢᱤᱫ ᱫᱚᱢ ᱫᱚ ᱱᱚᱣᱟ ᱠᱟᱹᱞᱤ ᱵᱚᱱ ᱯᱟᱲᱦᱟᱣ ᱠᱮᱫᱟ, ᱮᱱ ᱨᱮᱦᱚᱸ ᱟᱨ ᱢᱤᱫ ᱫᱚᱢ ᱤᱧ ᱯᱟᱲᱦᱟᱣ ᱟᱸᱡᱚᱢ ᱵᱚᱱᱟ᱾ ᱚᱱᱟ ᱠᱟᱛᱮ ᱩᱱᱠᱩ ᱠᱚᱭᱮ ᱥᱮᱫ ᱨᱮᱱᱮ ᱢᱮᱛᱟᱜ ᱠᱚᱣᱟ, ᱢᱮᱱ ᱟᱯᱮ ᱥᱟᱨᱟᱯᱟᱱ ᱠᱚᱫᱚ ᱤᱧ ᱴᱷᱮᱱ ᱠᱷᱚᱱ ᱪᱟᱞᱟᱜ ᱯᱮ, ᱥᱚᱭᱛᱟᱱ ᱟᱨ ᱩᱱᱤ ᱨᱮᱱ ᱫᱩᱛ ᱠᱚ ᱞᱟᱹᱜᱤᱫ ᱛᱮᱭᱟᱨ ᱟᱠᱟᱱ ᱡᱟᱭᱡᱩᱜᱽ ᱥᱮᱸᱜᱮᱞ ᱛᱮ᱾ ᱢᱮᱛᱟᱣ ᱠᱚ ᱠᱟᱱᱟᱭ, ᱚᱠᱚᱭ ᱫᱷᱚᱨᱚᱢ ᱵᱟᱠᱚ ᱠᱟᱹᱢᱤ ᱟᱠᱟᱫ, ᱟᱡ ᱨᱮᱱ ᱞᱮᱸᱜᱟ ᱥᱮᱫ ᱨᱮᱱ ᱫᱚᱭ ᱢᱮᱛᱟᱣ ᱠᱚ ᱠᱟᱱᱟ, ᱢᱮᱱᱫᱟᱭ, ᱢᱮᱱ ᱟᱯᱮ ᱫᱚ ᱪᱟᱞᱟᱜ ᱯᱮ, ᱥᱚᱭᱛᱟᱱ ᱟᱨ ᱩᱱᱠᱩ ᱟᱡ ᱨᱮᱱ ᱫᱩᱛ ᱠᱚ ᱞᱟᱹᱜᱤᱫ ᱵᱮᱱᱟᱣ ᱟᱠᱟᱱ ᱚᱱᱟ ᱱᱚᱨᱚᱠ ᱛᱮ, ᱚᱱᱟ ᱱᱚᱨᱚᱠ ᱥᱮᱸᱜᱮᱞ ᱛᱮ ᱟᱯᱮ ᱫᱚ ᱪᱟᱞᱟᱜ ᱯᱮ᱾ ᱛᱚᱵᱮ ᱛᱮᱦᱮᱧ ᱚᱠᱚᱭ ᱤᱥᱥᱚᱨ ᱵᱟᱠᱚ ᱯᱟᱸᱡᱟᱭᱮᱫᱮ ᱠᱟᱱ, ᱚᱠᱚᱭ ᱤᱥᱥᱚᱨ ᱵᱟᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱩᱱᱠᱩ ᱫᱚ ᱤᱥᱥᱚᱨ ᱵᱟᱵᱟᱭ ᱢᱮᱛᱟ ᱠᱚ ᱠᱟᱱᱟ, ᱢᱮᱱ ᱟᱯᱮ ᱫᱚ ᱚᱱᱟ ᱱᱚᱨᱚᱠ ᱨᱮᱭᱟᱜ ᱥᱮᱸᱜᱮᱞ ᱨᱮᱭᱟᱜ ᱥᱟᱹᱡᱟᱹᱭ ᱛᱮ ᱪᱟᱞᱟᱜ ᱯᱮ᱾ ᱮᱱᱛᱮᱫ, ᱚᱠᱚᱭ ᱵᱟᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱚᱠᱚᱭ ᱟᱠᱚᱣᱟᱜ ᱢᱚᱱ ᱢᱚᱛᱞᱚᱵ ᱞᱮᱠᱟ ᱠᱚ ᱛᱟᱲᱟᱢ ᱫᱟ ᱛᱮᱦᱮᱧ, ᱩᱱᱠᱩ ᱞᱟᱹᱜᱤᱫ ᱫᱚ ᱱᱚᱨᱚᱠ ᱨᱮᱭᱟᱜ ᱚᱱᱟ ᱡᱟᱭᱡᱩᱜᱽ ᱥᱮᱸᱜᱮᱞ ᱨᱮᱭᱟᱜ ᱥᱟᱹᱡᱟᱹᱭ ᱢᱮᱱᱟᱜᱼᱟ᱾ ᱛᱚᱵᱮ ᱱᱚᱣᱟ ᱠᱟᱛᱷᱟ ᱛᱮ ᱛᱮᱦᱮᱧ ᱯᱩᱥᱴᱟᱹᱜ ᱠᱟᱱᱟ, ᱱᱚᱨᱚᱠ ᱫᱚ ᱤᱥᱥᱚᱨ ᱵᱟᱵᱟ ᱥᱚᱭᱛᱟᱱ ᱟᱨ ᱩᱱᱤ ᱨᱮᱱ ᱫᱩᱛ ᱠᱚ ᱞᱟᱹᱜᱤᱫ ᱮ ᱵᱮᱱᱟᱣ ᱠᱟᱜᱼᱟ᱾ ᱟᱨ ᱛᱮᱦᱮᱧ ᱛᱤᱱᱟᱹᱜ ᱥᱚᱭᱛᱟᱱ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱥᱚᱭᱛᱟᱱ ᱠᱚ ᱫᱮᱣᱟ ᱥᱮᱣᱟᱣᱟᱭ ᱠᱟᱱᱟ᱾ ᱢᱮᱛᱟᱜ ᱢᱮ, ᱫᱷᱟᱹᱨᱛᱤ ᱨᱮᱭᱟᱜ ᱥᱩᱠ ᱟᱨ ᱨᱟᱹᱥᱠᱟᱹ ᱫᱩᱞᱟᱹᱲ ᱜᱮ ᱥᱚᱭᱛᱟᱱ ᱥᱮᱣᱟ ᱠᱟᱱᱟ᱾ ᱫᱷᱟᱹᱨᱛᱤ ᱨᱮ ᱛᱮᱦᱮᱧ ᱡᱩᱫᱤ ᱟᱢᱮᱢ ᱪᱤᱱᱛᱟᱹᱜ ᱠᱟᱱ ᱠᱷᱟᱡ, ᱢᱤᱫᱴᱮᱡ ᱥᱚᱭᱛᱟᱱᱮᱢ ᱥᱮᱣᱟᱣᱟᱭ ᱠᱟᱱᱟ᱾ ᱟᱨ ᱫᱷᱟᱹᱨᱛᱤ ᱨᱮᱭᱟᱜ ᱵᱟᱹᱲᱤᱡ ᱠᱟᱹᱢᱤ ᱥᱮ ᱨᱤᱪ ᱨᱚᱝ, ᱞᱟᱴᱜᱷᱟᱴ ᱠᱟᱹᱢᱤ, ᱦᱟᱺᱰᱤ ᱯᱟᱹᱨᱣᱟᱹ ᱧᱩ, ᱯᱚᱭᱥᱟ ᱴᱟᱠᱟ ᱞᱩᱴ, ᱛᱮᱦᱮᱧ ᱱᱚᱣᱟ ᱠᱚ ᱛᱟᱭᱱᱚᱢ ᱛᱮ ᱡᱩᱫᱤ ᱟᱢᱮᱢ ᱫᱟᱹᱲᱮᱫ ᱠᱟᱱ ᱠᱷᱟᱡ, ᱛᱚᱵᱮ ᱛᱮᱦᱮᱧ ᱥᱚᱭᱛᱟᱱ ᱟᱢᱮᱢ ᱥᱮᱣᱟᱣᱟᱭ ᱠᱟᱱᱟ᱾ ᱟᱨ ᱥᱚᱭᱛᱟᱱ ᱟᱨ ᱟᱡ ᱨᱮᱱ ᱫᱩᱛ ᱠᱚ ᱞᱟᱹᱜᱤᱫ ᱫᱚ ᱪᱮᱫ ᱵᱮᱱᱟᱣ ᱠᱟᱱᱟ? ᱡᱟᱭᱡᱩᱜᱽ ᱱᱚᱨᱚᱠ ᱨᱮᱭᱟᱜ ᱚᱱᱟ ᱥᱮᱸᱜᱮᱞ ᱵᱮᱱᱟᱣ ᱠᱟᱱᱟ᱾ ᱚᱸᱰᱮ ᱫᱚ ᱨᱟᱜ ᱡᱚᱝ ᱟᱨ ᱛᱚᱜᱚᱡ ᱰᱟᱴᱟ ᱢᱮᱱᱟᱜᱼᱟ᱾ ᱢᱤᱫᱴᱮᱱ ᱚᱱᱮ ᱵᱟᱠᱚ ᱠᱟᱴᱠᱟᱴᱟᱣ ᱵᱟᱲᱟᱭᱟ, ᱟᱹᱰᱤ ᱢᱩᱥᱠᱤᱞᱤᱧ ᱟᱹᱭᱠᱟᱹᱣ ᱫᱟ, ᱟᱹᱰᱤ ᱦᱟᱨᱚᱱᱤᱧ ᱟᱹᱭᱠᱟᱹᱣ ᱫᱟ, ᱪᱤᱠᱟᱹᱛᱮ ᱱᱚᱣᱟ ᱢᱩᱥᱠᱤᱞ, ᱚᱱᱮ ᱠᱟᱴᱠᱟᱴᱟᱣᱟᱭ ᱢᱚᱪᱟ, ᱰᱟᱴᱟ, ᱵᱟᱭ ᱥᱟᱦᱟᱣ ᱫᱟᱲᱮᱭᱟᱜᱼᱟ ᱚᱸᱰᱮᱱᱟᱜ ᱦᱟᱹᱥᱩ, ᱩᱱᱟᱹᱜ ᱢᱩᱥᱠᱤᱞ ᱟᱹᱭᱠᱟᱹᱜᱼᱟ᱾ ᱛᱚᱵᱮ ᱪᱮᱫ ᱵᱚᱱ ᱵᱟᱰᱟᱭ ᱫᱟᱲᱮᱭᱟᱜ ᱠᱟᱱᱟ? ᱥᱚᱭᱛᱟᱱ ᱟᱨ ᱩᱱᱤ ᱨᱮᱱ ᱫᱩᱛ ᱠᱚ ᱞᱟᱹᱜᱤᱫ ᱵᱮᱱᱟᱣ ᱠᱟᱱᱟ ᱱᱚᱨᱚᱠ ᱫᱚ᱾ ᱫᱮᱞᱟ, ᱮᱭᱟᱭᱟᱜ ᱠᱟᱛᱷᱟ ᱵᱟᱰᱟᱭ ᱞᱟᱹᱜᱤᱫ ᱵᱟᱭᱵᱮᱞ ᱠᱚ ᱟᱨ ᱢᱤᱫᱴᱮᱡ ᱠᱟᱹᱞᱤ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱢᱟᱛᱷᱟᱭᱮ ᱚᱞ ᱠᱟᱜ ᱵᱷᱟᱹᱜᱤ ᱥᱚᱢᱵᱟᱫ 22 ᱦᱟᱹᱴᱤᱧ ᱯᱟᱲᱦᱟᱣ ᱛᱮᱫ ᱫᱚ 13 ᱠᱟᱹᱞᱤ᱾ ᱱᱚᱝᱠᱟ ᱚᱞ ᱠᱟᱱᱟ, ᱠᱷᱟᱱ ᱜᱮ ᱨᱟᱡᱽ ᱫᱚ ᱟᱡ ᱨᱮᱱ ᱥᱟᱵ ᱫᱟᱵ ᱠᱚᱭᱮ ᱢᱮᱛᱟᱫ ᱠᱚᱣᱟ, ᱛᱤ ᱡᱟᱸᱜᱟ ᱛᱚᱞ ᱛᱟᱭ ᱛᱮ ᱵᱟᱦᱨᱮ ᱧᱩᱛ ᱨᱮ ᱠᱷᱟᱫᱽᱞᱮ ᱚᱴᱚ ᱠᱟᱭ ᱯᱮ, ᱚᱸᱰᱮ ᱫᱚ ᱨᱟᱜ ᱡᱚᱝ ᱟᱨ ᱛᱚᱜᱚᱡ ᱰᱟᱴᱟ ᱦᱩᱭᱩᱜᱼᱟ᱾ ᱢᱮᱱᱫᱟᱭ, ᱱᱚᱰᱮ ᱢᱤᱫᱴᱮᱱ ᱨᱟᱡᱟ ᱜᱷᱟᱨᱚᱸᱡᱽ ᱨᱮᱭᱟᱜ, ᱚᱠᱚᱭ ᱨᱟᱡᱟᱜ ᱜᱷᱟᱨᱚᱸᱡᱽ ᱨᱮᱭᱟᱜ ᱦᱩᱠᱩᱢ ᱵᱟᱠᱚ ᱵᱟᱛᱟᱣ ᱞᱮᱫ, ᱚᱸᱰᱮ ᱢᱤᱫᱴᱮᱡ ᱯᱷᱮᱱ ᱠᱟᱛᱷᱟ ᱛᱮ ᱚᱞ ᱟᱠᱟᱱᱟ᱾ ᱚᱸᱰᱮ ᱫᱚ ᱟᱡ ᱨᱮᱱ ᱥᱟᱵ ᱫᱟᱵ ᱠᱚᱭ ᱢᱮᱛᱟᱜ ᱠᱚᱣᱟ, ᱫᱩ ᱱᱩᱭ ᱫᱚ ᱥᱟᱵ ᱛᱚᱞ ᱠᱟᱛᱮ, ᱛᱤ ᱡᱟᱸᱜᱟ ᱛᱚᱞ ᱠᱟᱛᱮ, ᱚᱠᱚᱭ ᱚᱸᱰᱮ ᱦᱩᱠᱩᱢᱮ ᱵᱮᱢᱟᱱᱚᱛ ᱠᱮᱫ, ᱚᱠᱚᱭ ᱩᱱᱤ ᱨᱟᱡᱟᱜ ᱦᱩᱠᱩᱢ ᱞᱮᱠᱟ ᱵᱟᱭ ᱪᱟᱞᱟᱣ ᱞᱮᱱ, ᱚᱠᱚᱭ ᱚᱱᱟ ᱨᱟᱡᱟᱜ ᱪᱮᱫ ᱚᱸᱰᱮ ᱱᱤᱭᱚᱢᱮ ᱵᱮᱱᱟᱣ ᱞᱮᱫᱟ, ᱚᱱᱟ ᱦᱩᱠᱩᱢ ᱞᱮᱠᱟ ᱵᱟᱭ ᱪᱟᱞᱟᱣ ᱞᱮᱱ, ᱛᱚᱵᱮ ᱟᱡ ᱨᱮᱱ ᱥᱟᱵ ᱫᱟᱵ ᱠᱚᱭ ᱢᱮᱛᱟᱣᱟᱫ ᱠᱚᱣᱟ, ᱛᱤ ᱡᱟᱸᱜᱟ ᱛᱚᱞ ᱠᱟᱛᱮ ᱱᱩᱭ ᱫᱚ ᱚᱠᱟᱨᱮ ᱠᱷᱟᱫᱽᱞᱮ ᱠᱟᱭ ᱯᱮ? ᱥᱟᱹᱡᱟᱹᱭ ᱨᱮ, ᱢᱮᱛᱟᱜ ᱢᱮ, ᱫᱷᱟᱹᱨᱛᱤ ᱨᱮᱭᱟᱜ ᱢᱤᱫᱴᱮᱡ ᱥᱟᱹᱡᱟᱹᱭ ᱨᱮ ᱠᱷᱟᱫᱽᱞᱮ ᱠᱟᱭ ᱯᱮ᱾ ᱚᱱᱠᱟ ᱜᱮ ᱛᱮᱦᱮᱧ ᱤᱥᱥᱚᱨ ᱵᱟᱵᱟ ᱱᱚᱣᱟ ᱵᱟᱭᱵᱮᱞ ᱠᱟᱹᱞᱤ ᱦᱚᱛᱮ ᱛᱮ ᱢᱮᱱᱫᱟ, ᱢᱤᱫᱴᱮᱱ ᱱᱚᱣᱟ ᱯᱷᱮᱱ ᱠᱟᱛᱷᱟ ᱦᱚᱛᱮ ᱛᱮ ᱛᱮᱦᱮᱧᱮ ᱢᱮᱱᱫᱟ, ᱟᱵᱚ ᱱᱚᱣᱟ ᱫᱨᱤᱥᱴᱟᱱᱛ ᱟᱫᱷᱟᱨ ᱛᱮ ᱛᱮᱦᱮᱧ ᱟᱵᱚ ᱵᱚᱱ ᱵᱟᱰᱟᱭ ᱫᱟᱲᱮᱭᱟᱜ ᱠᱟᱱᱟ, ᱤᱥᱥᱚᱨ ᱵᱟᱵᱟᱭ ᱢᱮᱱᱫᱟ, ᱛᱮᱦᱮᱧ ᱩᱱᱤᱭᱟᱜ ᱦᱩᱠᱩᱢ ᱚᱠᱚᱭ ᱠᱚ ᱵᱟᱠᱚ ᱵᱟᱛᱟᱣᱮᱫ ᱠᱟᱱ, ᱚᱸᱰᱮ ᱫᱚ ᱪᱮᱫ ᱢᱮᱱᱟᱜᱼᱟ? ᱚᱱᱟ ᱥᱟᱹᱡᱟᱹᱭᱚᱜ ᱡᱟᱭᱜᱟ ᱨᱮᱭᱟᱜ ᱴᱷᱟᱹᱭ ᱛᱮ ᱟᱢᱮ ᱠᱩᱞ ᱠᱟᱢᱟ᱾ ᱛᱚᱵᱮ ᱱᱚᱣᱟ ᱠᱟᱹᱞᱤ ᱛᱮ ᱪᱮᱫ ᱵᱟᱰᱟᱭᱚᱜ ᱠᱟᱱᱟ? ᱪᱮᱫ ᱯᱩᱥᱴᱟᱹᱜ ᱠᱟᱱᱟ? ᱱᱚᱨᱚᱠ ᱨᱮᱫᱚ ᱡᱟᱣᱜᱮ ᱨᱟᱜ ᱡᱚᱝ ᱟᱨ ᱚᱱᱟ ᱛᱚᱜᱚᱡ ᱰᱟᱴᱟ ᱢᱮᱱᱟᱜᱼᱟ᱾ ᱠᱷᱟᱹᱞᱤᱢ ᱥᱟᱦᱟᱣ ᱵᱟᱲᱟᱭᱟ, "ᱟᱜᱚ, ᱟᱜᱚ, ᱮ ᱵᱟᱵᱟ, ᱟᱜᱚ, ᱢᱟᱧ ᱪᱤᱠᱟᱹᱜᱼᱟ, ᱟᱹᱰᱤ ᱢᱩᱥᱠᱤᱞᱤᱧ ᱟᱹᱭᱠᱟᱹᱣ ᱮᱫᱟ᱾" ᱚᱱᱮ ᱫᱷᱟᱹᱨᱛᱤ ᱨᱮ ᱡᱟᱦᱟᱱᱟᱜ ᱦᱟᱹᱥᱩ ᱞᱮᱢ ᱠᱷᱟᱡ ᱪᱮᱫ ᱞᱮᱠᱟᱢ ᱟᱹᱭᱠᱟᱹᱣ ᱮᱫᱟ? "ᱟᱜᱚ, ᱟᱹᱰᱤ ᱡᱳᱨ ᱦᱟᱹᱥᱩᱭᱤᱫᱤᱧᱟ, ᱟᱹᱰᱤ ᱢᱩᱥᱠᱤᱞᱤᱧ ᱟᱹᱭᱠᱟᱹᱣ ᱮᱫᱟ᱾" ᱨᱟᱜᱟᱢ ᱦᱤᱰᱤᱨ ᱦᱤᱰᱤᱨ, ᱟᱨ ᱚᱱᱟ ᱫᱩᱠ ᱟᱨ ᱚᱱᱟ ᱠᱚᱥᱴᱚ ᱵᱟᱢ ᱥᱟᱦᱟᱣ ᱫᱟᱲᱮᱭᱟᱜᱼᱟ᱾ ᱱᱚᱨᱚᱠ ᱨᱮᱭᱟᱜ ᱥᱟᱹᱡᱟᱹᱭ ᱫᱚ ᱚᱱᱮ ᱚᱱᱠᱟᱱᱟᱜ ᱠᱟᱱᱟ, ᱵᱟᱝ ᱫᱚ ᱢᱚᱡᱮᱢ ᱟᱹᱭᱠᱟᱹᱣ ᱟᱨ ᱵᱟᱝ ᱫᱚᱢ ᱜᱩᱡᱩᱜ᱾ ᱚᱸᱰᱮᱱ ᱠᱚ ᱛᱤᱡᱩ ᱵᱤᱠᱤᱫ ᱵᱤᱠᱤᱫ ᱠᱚ ᱞᱟᱲᱟᱜᱼᱟ ᱟᱨ ᱟᱢᱟᱜ ᱦᱚᱲᱢᱚ ᱥᱮᱫ ᱠᱚ ᱴᱩᱸᱰᱟᱹᱝ ᱨᱟᱠᱟᱵᱼᱟ ᱟᱨ ᱥᱮᱸᱜᱮᱞ ᱨᱮᱭᱟᱜ ᱟᱸᱪ ᱮᱢ ᱟᱹᱭᱠᱟᱹᱣᱟ ᱟᱨ ᱫᱟᱜ ᱛᱮᱛᱟᱝ ᱢᱮᱭᱟ, ᱜᱚᱡ ᱦᱚᱸ ᱵᱟᱢ ᱜᱚᱡᱚᱜᱼᱟ, ᱡᱤᱣᱮᱫ ᱦᱚᱸ ᱵᱟᱢ ᱡᱤᱣᱮᱫᱚᱜᱼᱟ᱾ ᱩᱱᱟᱹᱜ ᱢᱩᱥᱠᱤᱞᱟᱜ ᱦᱟᱞᱚᱛ ᱠᱟᱱᱟ ᱚᱸᱰᱮ᱾ ᱛᱚᱵᱮ ᱛᱤᱦᱤᱧ ᱱᱚᱣᱟ ᱵᱷᱤᱰᱤᱭᱳ ᱦᱚᱛᱮ ᱛᱮ ᱛᱤᱦᱤᱧ ᱱᱚᱨᱚᱠ ᱨᱮᱭᱟᱜ ᱮᱭᱟᱭ ᱜᱚᱴᱮᱱ ᱱᱚᱣᱟ ᱠᱚ ᱠᱟᱛᱷᱟ ᱵᱚᱱ ᱵᱟᱰᱟᱭ ᱫᱟ᱾ ᱱᱚᱣᱟ ᱠᱟᱛᱷᱟ ᱛᱤᱦᱤᱧ ᱟᱵᱚ ᱢᱟᱹᱥᱤ ᱡᱤᱭᱚᱱ ᱨᱮ ᱢᱤᱫᱴᱮᱡ ᱵᱟᱰᱟᱭ ᱠᱟᱜ ᱫᱚ ᱟᱹᱰᱤ ᱡᱟᱹᱨᱩᱲ ᱜᱮᱭᱟ᱾ ᱛᱤᱦᱤᱧ ᱟᱨ ᱮᱴᱟᱜ ᱵᱚᱭᱦᱟ ᱢᱤᱥᱨᱟ ᱵᱚᱱ ᱞᱟᱹᱭ ᱠᱚ, ᱡᱮᱢᱚᱱ ᱛᱤᱦᱤᱧ ᱟᱢ ᱤᱧ ᱪᱮᱫ ᱞᱮᱠᱟ ᱢᱟᱹᱥᱤ ᱵᱚᱱ ᱟᱸᱜᱚᱪ ᱠᱮᱫᱮᱭᱟ ᱟᱨ ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱮᱴᱟᱜ ᱵᱚᱭᱦᱟ ᱢᱤᱥᱨᱟ ᱠᱚᱦᱚᱸ ᱩᱱᱤ ᱠᱚ ᱜᱩᱱ ᱢᱟᱱᱟᱣ ᱰᱚᱵᱚᱜ ᱡᱚᱦᱟᱨᱟᱭ᱾ ᱟᱫᱚ ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱯᱮ ᱡᱚᱛᱚ ᱜᱮ ᱯᱮ ᱵᱟᱰᱟᱭ ᱠᱟᱜᱼᱟ ᱛᱮᱦᱮᱧ ᱱᱚᱨᱚᱠ ᱨᱮᱭᱟᱜ ᱮᱭᱟᱭ ᱜᱚᱴᱮᱱ ᱟᱥᱚᱞ ᱯᱷᱮᱠᱴ, ᱟᱥᱚᱞ ᱢᱚᱛᱞᱚᱵ, ᱮᱭᱟᱭ ᱜᱚᱴᱮᱱ ᱟᱥᱚᱞ ᱠᱟᱛᱷᱟ᱾ ᱛᱮᱦᱮᱧ ᱫᱷᱟᱹᱨᱛᱤ ᱛᱟᱲᱟᱢ ᱴᱩᱸᱰᱟᱹᱝ ᱨᱮ ᱟᱵᱚᱣᱟᱜ ᱠᱟᱹᱢᱤ ᱦᱚᱸ ᱠᱟᱱᱟ ᱮᱴᱟᱜ ᱵᱚᱭᱦᱟ ᱢᱤᱥᱨᱟ ᱠᱚ ᱞᱟᱹᱭ ᱠᱟᱛᱮ ᱩᱱᱠᱩ ᱵᱚᱱ ᱩᱥᱠᱩᱨ ᱠᱚ, ᱟᱨ ᱛᱮᱦᱮᱧ ᱤᱥᱚᱨ ᱵᱟᱵᱟ ᱚᱠᱚᱭ ᱠᱟᱱᱟᱭ, ᱥᱟᱹᱨᱤ ᱥᱤᱥᱤᱨᱡᱟᱹᱣᱤᱡ ᱚᱠᱚᱭ ᱠᱟᱱᱟᱭ, ᱥᱟᱹᱨᱤ ᱵᱟᱵᱟᱧᱪᱟᱣᱤᱡ ᱚᱠᱚᱭ ᱠᱟᱱᱟᱭ, ᱟᱵᱚ ᱞᱟᱹᱜᱤᱫ ᱠᱨᱩᱥ ᱠᱟᱴ ᱨᱮ ᱡᱤᱣᱤ ᱟᱞᱟᱭ ᱠᱮᱫᱟ ᱟᱨ ᱟᱵᱚᱭ ᱵᱟᱧᱪᱟᱣ ᱠᱮᱫ ᱵᱚᱱᱟ, ᱚᱱᱠᱟᱱᱟᱜ ᱫᱩᱞᱟᱹᱲᱮ ᱥᱚᱫᱚᱨ ᱦᱚᱴᱚ ᱠᱟᱜᱼᱟ᱾ ᱛᱮᱦᱮᱧ ᱚᱱᱟ ᱠᱟᱛᱷᱟ ᱵᱚᱱ ᱯᱟᱥᱱᱟᱣᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢ ᱦᱚᱸ ᱛᱮᱦᱮᱧ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱢᱮᱱᱟᱢᱟ, ᱤᱥᱚᱨ ᱴᱷᱮᱱ ᱮᱢ ᱟᱥᱚᱜ ᱠᱟᱱᱟ ᱟᱹᱰᱤ ᱟᱭᱢᱟ ᱩᱛᱟᱹᱨ ᱠᱟᱹᱢᱤ ᱞᱟᱹᱜᱤᱫ᱾ ᱛᱮᱦᱮᱧ ᱤᱥᱚᱨ ᱟᱢ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱟᱢᱟᱜ ᱜᱷᱟᱨᱚᱸᱡᱽ ᱨᱮ, ᱟᱢᱨᱮᱱ ᱜᱤᱫᱽᱨᱟᱹ ᱠᱚ ᱛᱩᱞᱩᱡ, ᱟᱢᱟᱜ ᱢᱤᱢᱤᱫ ᱯᱚᱱᱛᱷᱟ ᱚᱠᱟ ᱢᱮᱱᱟᱜ ᱟᱢᱟᱜ ᱡᱤᱭᱚᱱ ᱨᱮ, ᱚᱱᱟ ᱫᱚ ᱤᱧ ᱵᱟᱹᱧ ᱵᱟᱰᱟᱭᱟ᱾ ᱤᱥᱚᱨ ᱵᱟᱵᱟ ᱟᱢᱟᱜ ᱢᱤᱢᱤᱫ ᱯᱚᱱᱛᱷᱟ ᱠᱚᱭ ᱧᱮᱞᱮᱫ ᱛᱟᱢᱟ᱾ ᱚᱠᱟ ᱡᱚᱠᱷᱮᱡ ᱟᱹᱰᱤ ᱵᱷᱟᱵᱽᱱᱟ ᱟᱨ ᱟᱹᱰᱤ ᱫᱩᱠ ᱛᱟᱠᱞᱤᱯ ᱨᱮᱢ ᱛᱟᱦᱮᱱ ᱠᱟᱱᱟ, ᱤᱥᱚᱨ ᱴᱷᱮᱡ ᱡᱤᱢᱟᱹᱭ ᱢᱮ ᱚᱱᱟ, ᱟᱨ ᱤᱥᱚᱨ ᱨᱮ ᱢᱤᱫᱴᱮᱱ ᱱᱟᱣᱟ ᱡᱩᱰᱟᱹᱥᱤ ᱟᱢ ᱨᱮ ᱡᱮᱢᱚᱱ ᱧᱮᱞᱚᱜ᱾ ᱪᱮᱫ ᱞᱮᱠᱟ ᱵᱟᱦᱟ ᱥᱮ ᱠᱟᱹᱴᱤᱡ ᱠᱟᱹᱴᱤᱡ ᱫᱟᱨᱮ ᱯᱚᱦᱟ ᱫᱟᱜ ᱫᱩᱞᱟᱜ ᱠᱷᱟᱡ ᱪᱮᱫ ᱞᱮᱠᱟ ᱟᱹᱰᱤ ᱢᱚᱡᱽ ᱦᱟᱹᱨᱭᱟᱹᱲ ᱜᱮ ᱡᱩᱰᱟᱹᱥᱤᱜᱼᱟ, ᱚᱱᱠᱟ ᱛᱮᱦᱮᱧ ᱢᱟᱹᱥᱤᱣᱟᱜ ᱡᱤᱭᱚᱱ ᱨᱮᱦᱚᱸ ᱟᱢ ᱦᱩᱭᱩᱜ ᱢᱮ᱾ ᱱᱚᱣᱟ ᱠᱷᱨᱤᱥᱴᱟᱱ ᱡᱤᱭᱚᱱ ᱨᱮ, ᱱᱚᱣᱟ ᱢᱟᱹᱥᱤᱦᱤ ᱡᱤᱭᱚᱱ ᱨᱮ ᱟᱢ ᱨᱮ ᱢᱤᱫᱴᱮᱱ ᱱᱟᱣᱟ ᱡᱩᱰᱟᱹᱥᱤ ᱦᱤᱡᱩᱜ᱾ ᱤᱥᱚᱨ ᱨᱳᱡᱽ ᱦᱤᱞᱳᱜ ᱜᱩᱱ ᱢᱟᱱᱟᱣ ᱰᱚᱵᱚᱜ ᱡᱚᱦᱟᱨᱟ ᱦᱩᱭᱩᱜᱼᱟ, ᱚᱬᱦᱮ ᱥᱟᱨᱦᱟᱣᱮᱢ, ᱜᱷᱟᱨᱚᱸᱡᱽ ᱨᱮᱱ ᱡᱚᱛᱚ ᱢᱤᱞᱟᱹᱣ ᱠᱟᱛᱮ ᱟᱯᱮ ᱠᱚᱭ ᱡᱚᱝ ᱯᱮ, ᱟᱢᱟᱜ ᱡᱤᱭᱚᱱ ᱨᱮᱭᱟᱜ ᱢᱩᱥᱠᱤᱞᱟᱜ ᱠᱚ ᱡᱚᱛᱚᱭ ᱪᱟᱵᱟᱭᱟ᱾ ᱟᱨ ᱮᱛᱚᱦᱚᱵ ᱨᱮ ᱚᱠᱟᱧ ᱞᱟᱹᱭ ᱠᱮᱫ ᱛᱟᱵᱚᱱ, ᱵᱷᱟᱵᱽᱱᱟ ᱪᱤᱱᱛᱟᱹ ᱫᱚ ᱚᱱᱟ ᱥᱚᱭᱛᱟᱱ ᱥᱮᱣᱟ ᱞᱮᱠᱟᱱᱟᱜ ᱠᱟᱱᱟ᱾ ᱚᱱᱟ ᱤᱭᱟᱹᱛᱮ ᱛᱤᱦᱤᱧ ᱜᱮ ᱢᱚᱱ ᱟᱹᱪᱩᱨ ᱠᱟᱛᱮ ᱤᱥᱚᱨ ᱴᱷᱮᱡ ᱡᱤᱢᱟᱹ ᱪᱟᱵᱟᱭ ᱢᱮ ᱟᱢᱟᱜ ᱡᱚᱛᱚ ᱵᱷᱟᱵᱽᱱᱟ ᱪᱤᱱᱛᱟᱹ᱾ ᱢᱮᱱ ᱠᱟᱜᱼᱟᱭ, ᱟᱢᱟᱜ ᱡᱚᱛᱚ ᱵᱷᱟᱵᱽᱱᱟ ᱪᱤᱱᱛᱟᱹ ᱤᱧ ᱡᱤᱢᱟᱹᱣᱟᱹᱧ ᱢᱮ, ᱟᱨ ᱚᱱᱟ ᱵᱷᱟᱵᱽᱱᱟ ᱪᱤᱱᱛᱟᱹ ᱠᱷᱚᱡ ᱟᱢᱤᱧ ᱩᱰᱩᱝ ᱢᱮᱭᱟ, ᱟᱢᱤᱧ ᱥᱟᱹᱫᱷᱤᱱ ᱢᱮᱭᱟ, ᱟᱨ ᱟᱢᱟᱜ ᱡᱤᱭᱚᱱ ᱨᱮᱭᱟᱜ ᱡᱚᱛᱚ ᱵᱷᱟᱵᱽᱱᱟ ᱪᱤᱱᱛᱟᱹᱧ ᱪᱟᱵᱟᱭᱟ, ᱟᱨ ᱟᱢᱟᱜ ᱡᱤᱭᱚᱱ ᱨᱮ ᱱᱟᱣᱟ ᱵᱚᱫᱚᱞ ᱦᱤᱡᱩᱜᱼᱟ᱾ ᱟᱢᱟᱜ ᱡᱤᱭᱚᱱ ᱨᱮ ᱢᱤᱫᱴᱮᱱ ᱱᱟᱣᱟ ᱵᱚᱫᱚᱞ ᱦᱤᱡᱩᱜᱼᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱮᱞᱟ ᱛᱮᱦᱮᱧ ᱱᱚᱣᱟ ᱵᱷᱤᱰᱤᱭᱳ ᱦᱚᱛᱮ ᱛᱮ ᱚᱠᱟ ᱮᱭᱟᱭ ᱜᱚᱴᱮᱱ ᱠᱟᱛᱷᱟ ᱵᱚᱱ ᱟᱸᱡᱚᱢ ᱠᱟᱜ, ᱱᱚᱣᱟ ᱫᱤᱥᱟᱹ ᱫᱚᱦᱚᱭ ᱞᱟᱹᱜᱤᱫ ᱵᱚᱱ ᱜᱚᱴᱟ ᱡᱚᱝᱟ ᱟᱨ ᱫᱤᱱᱟᱹᱢ ᱫᱤᱱ ᱩᱱᱤᱭᱟᱜ ᱠᱟᱛᱷᱟ ᱵᱚᱱ ᱯᱟᱲᱦᱟᱜᱼᱟ ᱟᱨ ᱚᱱᱠᱟ ᱡᱟᱢᱟᱲ ᱵᱚᱱ ᱛᱟᱦᱮᱱᱟ᱾ ᱟᱨ ᱞᱟᱹᱭ ᱠᱮᱛᱟ ᱵᱚᱱᱟᱹᱧ, ᱡᱚᱛᱚ ᱴᱷᱮᱡ ᱱᱮᱦᱚᱨ ᱢᱮᱱᱟᱜᱼᱟ, ᱱᱚᱣᱟ ᱵᱷᱤᱰᱤᱭᱳ ᱢᱟ ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱢᱮ, ᱰᱷᱮᱨ ᱵᱚᱭᱦᱟ ᱢᱤᱥᱨᱟ ᱠᱚ ᱵᱟᱰᱟᱭ ᱫᱟᱲᱮᱭᱟᱜᱼᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ, ᱟᱨ ᱢᱤᱫᱴᱮᱱ ᱤᱥᱚᱨᱟᱜ ᱠᱟᱛᱷᱟ ᱵᱟᱵᱚᱛ ᱨᱮ ᱢᱤᱫᱴᱮᱱ ᱱᱟᱣᱟ ᱪᱮᱪᱮᱫ ᱟᱜ ᱵᱚᱱ ᱪᱮᱫᱟ ᱟᱨ ᱫᱷᱚᱨᱚᱢ ᱨᱮᱭᱟᱜ ᱦᱚᱨ ᱨᱮ ᱟᱹᱰᱤ ᱡᱟᱢᱟᱲ ᱠᱟᱱ ᱵᱚᱱ ᱛᱟᱦᱮᱱᱟ᱾ ᱢᱟᱨᱥᱟᱞ ᱨᱮᱱ ᱜᱤᱫᱽᱨᱟᱹ ᱫᱮᱞᱟ ᱵᱚᱱ ᱦᱩᱭᱩᱜᱼᱟ ᱟᱨ ᱡᱟᱣᱜᱮ ᱢᱟᱨᱥᱟᱞ ᱵᱚᱱ ᱛᱟᱦᱮᱱ᱾ ᱮᱱᱛᱮ ᱟᱵᱚᱨᱮᱱ ᱤᱥᱚᱨ ᱢᱟᱨᱥᱟᱞᱤᱡ ᱠᱟᱱᱟᱭ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ᱾ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ᱾